ᱟᱹᱰᱤ ᱫᱤᱱ ᱯᱚᱨᱮ ᱢᱮᱡᱤᱠ ᱵᱟᱹᱲᱤᱡ ᱥᱮᱨᱮᱧ ᱠᱚ ᱟᱹᱜᱩ ᱠᱟᱫᱟ, ᱡᱟᱦᱟᱸ ᱠᱚ ᱢᱮᱛᱟᱜᱼᱟ ᱥᱩᱨᱩᱡᱽ ᱢᱩᱱᱤ 2᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱡᱟᱦᱟᱸ ᱫᱚ 2021 ᱭᱟ 22 ᱭᱟ 23 ᱨᱮᱯᱮ ᱟᱸᱡᱚᱢ ᱞᱮᱫ ᱛᱟᱵᱚᱱᱟ ᱥᱩᱨᱩᱡᱽ ᱢᱩᱱᱤ 1᱾ ᱛᱚ ᱟᱹᱰᱤ ᱨᱳᱢᱟᱱᱥᱤᱠ, ᱟᱹᱰᱤ ᱵᱟᱹᱲᱤᱡ ᱥᱮᱨᱮᱧ ᱛᱟᱦᱮᱸ ᱞᱮᱱᱟ, ᱡᱟᱦᱟᱸ ᱫᱚ ᱥᱴᱤᱯᱷᱮᱱ ᱟᱨ ᱵᱚᱵᱤᱛᱟ ᱢᱩᱨᱢᱩ ᱟᱲᱟᱝ ᱨᱮ ᱛᱟᱦᱮᱸ ᱞᱮᱱᱟ, ᱡᱟᱦᱟᱸ ᱟᱵᱚᱣᱟᱜ ᱫᱤᱞ ᱫᱤᱞ ᱫᱷᱟᱲᱠᱟᱱ ᱨᱮ ᱞᱩᱛᱩᱨ ᱨᱮ ᱜᱩᱱᱜᱩᱱᱟᱹ ᱦᱚᱪᱚᱭᱮᱫ ᱠᱚ ᱛᱟᱦᱮᱸᱜᱼᱟ᱾ ᱛᱚ ᱚᱱᱠᱟ ᱜᱮ ᱱᱤᱭᱟᱹ ᱥᱩᱨᱩᱡᱽ ᱢᱩᱱᱤ 2 ᱦᱚᱸ ᱟᱹᱰᱤ ᱨᱳᱢᱟᱱᱥᱤᱠ, ᱟᱹᱰᱤ ᱵᱟᱹᱲᱤᱡ ᱥᱮᱨᱮᱧ ᱠᱟᱱᱟ᱾ ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱟᱯᱮᱭᱟᱜ ᱢᱚᱱᱮ ᱦᱚᱸ ᱢᱚᱱᱮ ᱨᱤᱡᱷᱟᱹᱣ ᱫᱟᱲᱮᱭᱟᱜᱼᱟ ᱟᱨ ᱥᱮᱨᱮᱧ ᱟᱸᱡᱚᱢ ᱠᱮᱫ ᱞᱮᱠᱟ ᱯᱮ ᱟᱹᱭᱠᱟᱹᱣᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱥᱮᱨᱮᱧ ᱵᱚᱱ ᱟᱸᱡᱚᱢ ᱞᱮᱜᱮ᱾ ᱟᱢ ᱫᱚ ᱦᱟᱭ ᱯᱷᱩᱞᱢᱩᱱᱤ ᱥᱩᱨᱩᱡᱽ ᱢᱩᱱᱤ ᱞᱮᱠᱟᱧ ᱧᱮᱞ ᱜᱚᱫ ᱢᱮᱭᱟ᱾ ᱟᱢ ᱫᱚ ᱦᱟᱭ ᱯᱷᱩᱞᱢᱩᱱᱤ ᱥᱩᱨᱩᱡᱽ ᱢᱩᱱᱤ ᱞᱮᱠᱟᱧ ᱧᱮᱞ ᱜᱚᱫ ᱢᱮᱭᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱜ ᱛᱟᱵᱚᱱᱟ ᱥᱩᱨᱩᱡᱽ ᱢᱩᱱᱤ 2, ᱟᱨ ᱞᱤᱨᱤᱠᱥ ᱠᱟᱜ ᱛᱟᱵᱚᱱᱟ ᱡᱟᱦᱟᱸ ᱥᱮᱨᱮᱧ ᱚᱞ ᱠᱟᱜ ᱛᱟᱵᱚᱱᱟ ᱩᱱᱤ ᱠᱟᱱ ᱛᱟᱵᱚᱱᱟ ᱪᱟᱨᱞᱮᱥ ᱴᱩᱰᱩ᱾ ᱥᱳ ᱢᱤᱭᱩᱡᱤᱠ ᱠᱟᱜ ᱛᱟᱵᱚᱱᱟ ᱥᱴᱤᱯᱷᱮᱱ ᱴᱩᱰᱩ ᱟᱨ ᱯᱨᱤᱛᱚᱥ ᱢᱩᱨᱢᱩ, ᱱᱩᱠᱤᱱ ᱵᱟᱱᱟᱨ ᱦᱚᱲ ᱠᱤᱱ ᱢᱤᱭᱩᱡᱤᱠ ᱠᱟᱛᱮ ᱥᱮᱨᱮᱧ ᱥᱟᱶᱛᱮ ᱠᱤᱱ ᱵᱟᱱᱟᱢ ᱠᱟᱫᱟ, ᱟᱨ ᱥᱮᱨᱮᱧ ᱠᱟᱜ ᱛᱟᱵᱚᱱᱟ ᱥᱴᱤᱯᱷᱮᱱ ᱫᱟᱫᱟ ᱟᱨ ᱵᱚᱵᱤᱛᱟ ᱢᱩᱨᱢᱩ ᱫᱤ᱾ ᱳᱠᱮ, ᱥᱳ ᱨᱮᱠᱚᱨᱰ ᱦᱩᱭ ᱠᱟᱱᱟ ᱥᱴᱤᱯᱷᱮᱱ ᱴᱩᱰᱩ ᱥᱴᱩᱰᱤᱭᱳ ᱠᱷᱚᱱ ᱜᱮ, ᱟᱨ ᱢᱤᱪᱟᱹᱜ ᱫᱩᱞᱟᱹᱲ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱢᱤᱪᱟᱹᱜ ᱫᱩᱞᱟᱹᱲ᱾ ᱟᱜᱟᱨ ᱡᱟᱦᱟᱸ ᱥᱟᱶᱛᱮ ᱫᱩᱞᱟᱹᱲ ᱫᱩᱞᱟᱹᱲ ᱛᱮ ᱵᱤᱪ ᱨᱟᱥᱛᱟ ᱨᱮ ᱫᱷᱳᱠᱟ ᱯᱮ ᱧᱟᱢ ᱠᱟᱫᱟ, ᱭᱟ ᱯᱷᱤᱨ ᱫᱩᱞᱟᱹᱲ ᱫᱩᱞᱟᱹᱲ ᱛᱮ ᱩᱱᱤ ᱡᱟᱦᱟᱱᱟᱜ ᱨᱤᱡᱮᱱ ᱛᱮ ᱡᱷᱚᱜᱽᱲᱟ ᱛᱟᱯᱟᱢ ᱠᱟᱛᱮ ᱟᱵᱮᱱ ᱵᱮᱱ ᱵᱟᱯᱷᱟ ᱮᱱᱟ, ᱵᱮᱣᱟᱯᱷᱟ ᱮᱱᱟ ᱵᱮᱱ, ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ ᱥᱮᱨᱮᱧ ᱠᱚ ᱡᱟᱦᱟᱸ ᱫᱚᱠᱚ ᱢᱮᱛᱟᱜᱼᱟ ᱫᱩᱞᱟᱹᱲ, ᱢᱤᱪᱟᱹᱜ ᱫᱩᱞᱟᱹᱲ, ᱢᱤᱪᱟᱹᱜ ᱫᱩᱞᱟᱹᱲ᱾ ᱦᱮᱸ ᱜᱟᱛᱮ ᱠᱚ, ᱥᱟᱹᱨᱤ ᱯᱮ ᱟᱸᱡᱚᱢ ᱠᱟᱫᱟ, ᱢᱤᱪᱟᱹᱜ ᱫᱩᱞᱟᱹᱲ᱾ ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱜᱟᱞᱢᱟᱨᱟᱜᱼᱟ ᱱᱤᱭᱟᱹ ᱠᱚ ᱵᱷᱤᱰᱤᱭᱳ ᱠᱚ ᱟᱱᱫᱟᱨ ᱪᱮᱫ ᱞᱮᱠᱟᱱᱟᱜ ᱵᱷᱤᱰᱤᱭᱳ ᱟᱨ ᱮᱞᱵᱟᱢ ᱠᱟᱱᱟ ᱟᱨ ᱛᱤᱱᱟᱹᱜ ᱢᱳᱴᱤᱵᱷᱮᱥᱚᱱ ᱣᱟᱞᱟ ᱵᱷᱤᱰᱤᱭᱳ ᱠᱟᱱᱟ, ᱠᱷᱟᱥ ᱠᱟᱨ ᱰᱟᱺᱜᱩᱣᱟᱹ ᱠᱚᱲᱟ ᱠᱚ ᱡᱟᱦᱟᱸᱭ ᱫᱷᱳᱠᱟ ᱯᱮ ᱧᱟᱢ ᱠᱟᱫᱟ ᱫᱩᱞᱟᱹᱲ ᱨᱮ᱾ ᱳᱠᱮ᱾ ᱥᱮᱫᱟᱭ ᱠᱷᱚᱱ ᱞᱟᱝ ᱫᱩᱞᱟᱹᱲ ᱞᱮᱫᱟ, ᱥᱮᱫᱟᱭ ᱨᱮ ᱞᱟᱝ ᱠᱤᱨᱭᱟᱹ ᱞᱮᱱᱟ, ᱱᱤᱛᱚᱝ ᱪᱟᱞᱟᱣ ᱫᱤᱱ ᱟᱹᱰᱤ ᱥᱟᱺᱜᱤᱧ᱾ ᱱᱤᱛᱚᱝ ᱩᱫᱩᱜ ᱟᱹᱫᱤᱧ ᱟᱢᱟᱜ ᱫᱩᱞᱟᱹᱲ ᱨᱮᱱᱟᱜ ᱱᱟᱹᱛᱤᱡᱟ, ᱟᱨ ᱫᱚ ᱟᱞᱚ ᱠᱩᱲᱤᱢ ᱨᱩᱣᱟᱹᱲ ᱦᱤᱡᱩᱜ, ᱯᱟᱹᱣᱨᱟᱹ ᱦᱟᱺᱰᱤ ᱧᱩ ᱠᱟᱛᱮ ᱫᱤᱱᱤᱧ ᱯᱟᱨᱚᱢ᱾ ᱥᱳ ᱜᱟᱛᱮ ᱠᱚ, ᱱᱤᱭᱟᱹ ᱵᱟᱨ ᱡᱟᱦᱟᱸᱭ ᱦᱤᱨᱳ ᱞᱮᱠᱟᱛᱮ ᱠᱚ ᱠᱟᱹᱢᱤ ᱠᱟᱫᱟ, ᱩᱱᱠᱩ ᱫᱚ ᱠᱟᱱᱟ ᱠᱚ ᱴᱩᱝᱠᱟᱡᱽ ᱟᱨ ᱡᱩᱦᱤ ᱟᱨ ᱤᱞᱤᱭᱟᱥ ᱫᱟ, ᱱᱩᱠᱩ ᱜᱮ ᱯᱮᱭᱟ ᱯᱩᱱᱭᱟᱹ ᱢᱤᱞᱟᱹ ᱠᱟᱛᱮ ᱦᱤᱨᱳ ᱠᱚ ᱠᱟᱹᱢᱤ ᱠᱟᱫᱟ᱾ ᱥᱳ ᱥᱮᱨᱮᱧ ᱠᱟᱫ ᱛᱟᱵᱚᱱᱟ ᱥᱮᱰ ᱥᱮᱨᱮᱧ ᱤᱱᱟᱹ ᱨᱳᱢᱟᱱᱥ ᱠᱟᱱᱟ ᱵᱟᱹᱲᱤᱡᱟ, ᱡᱟᱦᱟᱸ ᱫᱚ ᱫᱤᱞ ᱫᱤᱞ ᱫᱷᱟᱲᱠᱟᱱ ᱛᱮ ᱢᱚᱱᱮ ᱢᱚᱱᱮ ᱜᱩᱱᱜᱩᱱᱟᱹᱣ ᱪᱮᱫ ᱠᱚ, ᱩᱱᱤ ᱠᱟᱱ ᱛᱟᱵᱚᱱᱟ ᱥᱴᱮᱯᱷᱮᱱ ᱫᱟᱫᱟ ᱥᱴᱩᱰᱤᱭᱳ, ᱥᱴᱮᱯᱷᱮᱱ ᱫᱟᱫᱟ ᱜᱮ, ᱳᱠᱮ᱾ ᱥᱳ ᱜᱟᱛᱮ ᱠᱚ, ᱱᱤᱭᱟᱹ ᱵᱟᱨ ᱡᱟᱦᱟᱸᱭ ᱥᱮᱨᱮᱧ ᱠᱮ ᱥᱟᱛ ᱢᱤᱭᱩᱡᱤᱠ, ᱥᱮᱨᱮᱧ ᱠᱮ ᱥᱟᱛ ᱵᱟᱱᱟᱢ ᱠᱟᱫ ᱛᱟᱵᱚᱱᱟ ᱩᱱᱤ ᱠᱟᱱ ᱛᱟᱵᱚᱱᱟ ᱥᱴᱮᱯᱷᱮᱱ ᱥᱴᱩᱰᱤᱭᱳ ᱫᱩᱢᱠᱟ ᱠᱷᱚᱱ ᱜᱮ᱾ ᱟᱨ ᱱᱤᱭᱟᱹ ᱵᱟᱨ ᱡᱚ ᱥᱮᱨᱮᱧ ᱭᱟᱱᱤ ᱞᱤᱨᱤᱠᱥ ᱚᱞ ᱠᱟᱫ ᱛᱟᱵᱚᱱᱟ ᱩᱱᱠᱩ ᱱᱤᱛᱮᱥ ᱢᱩᱨᱢᱩ, ᱳᱠᱮ᱾ ᱥᱳ ᱰᱟᱭᱨᱮᱠᱴᱚᱨ ᱠᱟᱫ ᱛᱟᱵᱚᱱᱟ ᱥᱚᱱᱛᱳᱥ ᱢᱩᱨᱢᱩ ᱜᱮ᱾ ᱟᱨ ᱱᱤᱭᱟᱹ ᱵᱟᱨ ᱡᱚ ᱯᱚᱭᱥᱟ ᱠᱷᱚᱨᱪᱟᱭᱮᱱᱟ, ᱠᱷᱚᱨᱪᱟ ᱵᱚᱞᱮ ᱠᱷᱚᱨᱪᱟ ᱪᱩᱠᱟᱹᱣ ᱠᱟᱱᱟ, ᱠᱷᱚᱨᱪᱟ ᱠᱟᱫ ᱛᱟᱵᱚᱱᱟ ᱥᱳᱢᱟᱱ ᱦᱟᱸᱥᱫᱟ, ᱳᱠᱮ᱾ ᱜᱟᱛᱮ ᱠᱚ, ᱵᱷᱤᱰᱤᱭᱳ ᱪᱮᱫ ᱢᱚᱡᱽ ᱞᱟᱹᱜᱤᱫ ᱵᱚᱱ ᱰᱤᱥᱞᱟᱭᱤᱠ ᱯᱮ, ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱱᱤᱭᱟᱹ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱯᱮ ᱧᱟᱢᱟ ᱠᱚ᱾ Thank you so much.